ᱡᱚᱦᱟᱨ ᱜᱮ, ᱟᱨ ᱢᱤᱫ ᱫᱷᱟᱣ ᱡᱚᱭᱚᱱᱛᱚ ᱢᱟᱨᱟᱱᱰᱤ ᱥᱴᱟᱰᱤ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮᱞᱟ ᱛᱚᱵᱮ ᱛᱮᱦᱮᱧ ᱫᱚᱵᱚᱱ ᱧᱮᱞᱟ ᱮᱭᱟᱭ ᱢᱟᱦᱟ, ᱟᱨ ᱮᱭᱟᱭ ᱢᱟᱦᱟ ᱨᱮᱱᱟᱜ ᱧᱩᱛᱩᱢ ᱵᱚᱱ ᱟᱸᱡᱚᱢᱟ᱾ ᱮᱭᱟᱭ ᱢᱟᱦᱟ ᱫᱚ ᱚᱠᱟ ᱠᱚ ᱠᱟᱱᱟ ᱟᱨ ᱚᱠᱟ ᱠᱚᱠᱚ ᱢᱮᱛᱟᱜᱼᱟ, ᱴᱷᱤᱠ ᱜᱮᱭᱟ? ᱫᱮᱞᱟ ᱛᱚᱵᱮ ᱛᱮᱦᱮᱧ ᱫᱚᱵᱚᱱ ᱧᱮᱞ ᱞᱟᱹᱜᱤᱫ ᱮᱭᱟᱭ ᱢᱟᱦᱟ᱾ ᱛᱚ ᱡᱚᱛᱚ ᱠᱷᱚᱱ ᱞᱟᱦᱟᱨᱮ ᱱᱚᱜᱼᱚ ᱱᱚᱰᱮ ᱚᱞ ᱟᱠᱟᱱᱟ ᱮᱭᱟᱭ ᱢᱟᱦᱟ᱾ ᱮᱭᱟᱭ ᱫᱚ ᱦᱩᱭᱩᱜ ᱠᱟᱱᱟ ᱥᱟᱛ, ᱟᱨ ᱢᱟᱦᱟ ᱫᱚ ᱦᱩᱭᱩᱜ ᱠᱟᱱᱟ ᱫᱤᱱ᱾ ᱢᱮᱱᱫᱚ ᱮᱭᱟᱭ ᱢᱟᱦᱟ ᱫᱚ ᱦᱩᱭᱩᱜ ᱠᱟᱱᱟ 7 ᱫᱤᱱ ᱨᱮᱱᱟᱜ ᱧᱩᱛᱩᱢ ᱵᱚᱱ ᱧᱮᱞᱟ, ᱴᱷᱤᱠ ᱜᱮᱭᱟ? ᱚᱞ ᱟᱠᱟᱱᱟ ᱥᱤᱸᱜᱤ ᱢᱟᱦᱟ᱾ ᱥᱤᱸᱜᱤ, ᱥᱤᱸᱜᱮ ᱫᱚ ᱦᱩᱭᱩᱜ ᱠᱟᱱᱟ ᱪᱮᱫ? ᱥᱤᱸᱜᱮ ᱚᱞ ᱠᱟᱱᱟ, ᱥᱤᱸᱜᱤ ᱫᱚ ᱵᱟᱝ ᱚᱞ ᱠᱟᱱᱟ, ᱥᱤᱸᱜᱮ ᱚᱞ ᱠᱟᱱᱟ᱾ ᱥᱤᱸᱜᱮ ᱢᱟᱦᱟ᱾ ᱥᱤᱸᱜᱮ ᱢᱟᱦᱟ ᱫᱚ ᱪᱮᱫ ᱵᱟᱨ ᱵᱚᱱ ᱢᱮᱛᱟᱜ ᱠᱟᱱᱟ? ᱥᱤᱸᱜᱮ ᱢᱟᱦᱟ ᱫᱚᱵᱚᱱ ᱢᱮᱛᱟᱜ ᱠᱟᱱᱟ ᱟᱵᱚ ᱫᱚ ᱨᱚᱵᱤᱵᱟᱨ᱾ ᱚᱛᱮ ᱢᱟᱦᱟ᱾ ᱚᱛᱮ ᱢᱟᱦᱟ ᱫᱚ ᱟᱵᱚ ᱫᱚᱵᱚᱱ ᱢᱮᱛᱟᱜ ᱠᱟᱱᱟ ᱪᱮᱫ? ᱥᱳᱢᱵᱟᱨ᱾ ᱚᱛᱮ ᱢᱟᱦᱟ ᱫᱚ ᱥᱳᱢᱵᱟᱨ᱾ ᱵᱟᱞᱮ ᱢᱟᱦᱟ᱾ ᱵᱟᱞᱮ ᱢᱟᱦᱟ ᱫᱚ ᱦᱩᱭᱩᱜ ᱠᱟᱱᱟ ᱢᱚᱝᱜᱚᱞᱵᱟᱨ᱾ ᱵᱟᱞᱮ ᱢᱟᱦᱟ ᱫᱚ ᱪᱮᱫ ᱵᱚᱱ ᱢᱮᱛᱟᱜ ᱠᱟᱱᱟ ᱟᱵᱚ ᱫᱚ? ᱢᱚᱝᱜᱚᱞᱵᱟᱨ᱾ ᱥᱟᱹᱜᱩᱱ ᱢᱟᱦᱟ᱾ ᱥᱟᱹᱜᱩᱱ ᱢᱟᱦᱟ ᱫᱚ ᱦᱩᱭᱩᱜ ᱠᱟᱱᱟ ᱵᱩᱫᱷᱵᱟᱨ᱾ ᱥᱟᱹᱜᱩᱱ ᱢᱟᱦᱟ ᱫᱚ ᱦᱩᱭᱩᱜ ᱠᱟᱱᱟ ᱵᱩᱫᱷᱵᱟᱨ᱾ ᱥᱟᱹᱜᱩᱱ ᱢᱟᱦᱟ ᱫᱚ ᱟᱵᱚ ᱫᱚ ᱵᱩᱫᱷᱵᱟᱨ ᱵᱚᱱ ᱢᱮᱛᱟᱜᱼᱟ᱾ ᱥᱟᱹᱨᱫᱤ ᱢᱟᱦᱟ᱾ ᱥᱟᱹᱨᱫᱤ ᱢᱟᱦᱟ ᱫᱚ ᱦᱩᱭᱩᱜ ᱠᱟᱱᱟ ᱵᱨᱤᱦᱚᱥᱯᱚᱛᱤᱵᱟᱨ᱾ ᱥᱟᱹᱨᱫᱤ ᱢᱟᱦᱟ ᱫᱚ ᱪᱮᱫ ᱵᱚᱱ ᱢᱮᱛᱟᱜᱼᱟ ᱟᱵᱚ ᱫᱚ? ᱵᱨᱤᱦᱚᱥᱯᱚᱛᱤᱵᱟᱨ ᱵᱚᱱ ᱢᱮᱛᱟᱜᱼᱟ, ᱴᱷᱤᱠ ᱜᱮᱭᱟ᱾ ᱡᱟᱹᱨᱩᱢ ᱢᱟᱦᱟ᱾ ᱡᱟᱹᱨᱩᱢ ᱢᱟᱦᱟ ᱫᱚ ᱦᱩᱭᱩᱜ ᱠᱟᱱᱟ ᱥᱩᱠᱨᱩᱵᱟᱨ᱾ ᱡᱟᱹᱨᱩᱢ ᱢᱟᱦᱟ ᱫᱚ ᱟᱵᱚ ᱫᱚᱵᱚᱱ ᱢᱮᱛᱟᱜᱼᱟ ᱥᱩᱠᱨᱩᱵᱟᱨ, ᱴᱷᱤᱠ ᱜᱮᱭᱟ, ᱯᱷᱨᱟᱭᱰᱮ ᱤᱝᱞᱤᱥ ᱛᱮᱫᱚ᱾ ᱧᱩᱦᱩᱢ ᱢᱟᱦᱟ᱾ ᱧᱩᱦᱩᱢ ᱢᱟᱦᱟ ᱫᱚ ᱟᱵᱚ ᱫᱚᱵᱚᱱ ᱢᱮᱛᱟᱜ ᱠᱟᱱᱟ ᱥᱚᱱᱤᱵᱟᱨ, ᱡᱟᱦᱟᱸ ᱫᱚ ᱥᱟᱴᱟᱨᱰᱮ, ᱴᱷᱤᱠ ᱜᱮᱭᱟ ᱜᱟᱛᱮ᱾ ᱛᱚᱵᱮ ᱪᱮᱫ ᱵᱚᱱ ᱧᱮᱞ ᱠᱮᱫᱟ? ᱥᱤᱸᱜᱤ ᱢᱟᱦᱟ, ᱚᱛᱮ ᱢᱟᱦᱟ, ᱵᱟᱞᱮ ᱢᱟᱦᱟ, ᱥᱟᱹᱜᱩᱱ ᱢᱟᱦᱟ, ᱥᱟᱹᱨᱫᱤ ᱢᱟᱦᱟ, ᱡᱟᱹᱨᱩᱢ ᱢᱟᱦᱟ ᱟᱨ ᱧᱩᱦᱩᱢ ᱢᱟᱦᱟ᱾ ᱱᱚᱣᱟ ᱫᱚ ᱦᱩᱭᱱᱟ ᱮᱭᱟᱭ ᱢᱟᱦᱟ ᱨᱮᱱᱟᱜ ᱧᱩᱛᱩᱢ᱾ ᱚᱱᱟ ᱠᱷᱚᱱ ᱞᱟᱛᱟᱨ ᱨᱮᱵᱚᱱ ᱧᱮᱞᱟ, ᱚᱞ ᱟᱠᱟᱱᱟ 12 ᱪᱟᱸᱫᱚ᱾ ᱢᱟᱱᱮ 12 ᱪᱟᱸᱫᱚ, 10 ᱫᱚ ᱦᱩᱭᱩᱜ ᱠᱟᱱᱟ 10, ᱵᱟᱨ ᱫᱚ ᱦᱩᱭᱩᱜ ᱠᱟᱱᱟ ᱫᱚ, ᱛᱟᱦᱚᱞᱮ ᱦᱩᱭᱩᱜ ᱠᱟᱱᱟ 12, ᱢᱟᱱᱮ 12 ᱪᱟᱸᱫᱚ ᱨᱮᱱᱟᱜ ᱧᱩᱛᱩᱢ, ᱢᱟᱱᱮ 12 ᱪᱟᱸᱫᱚ ᱨᱮᱭᱟᱜ ᱧᱩᱛᱩᱢ᱾ ᱪᱚᱴ ᱨᱮ ᱚᱞ ᱟᱠᱟᱱᱟ ᱢᱟᱜᱽ᱾ ᱢᱟᱜᱽ, ᱡᱟᱦᱟᱸ ᱫᱚ ᱟᱵᱚ ᱫᱚ ᱢᱟᱜᱽ ᱵᱚᱱ ᱢᱮᱛᱟᱜ ᱠᱟᱱᱟ᱾ ᱚᱸᱰᱮ ᱠᱷᱚᱡ ᱟᱵᱚᱣᱟᱜ ᱪᱟᱸᱫᱚ ᱫᱚ ᱮᱦᱚᱵ ᱠᱟᱱᱟ, ᱢᱟᱜᱽ ᱵᱚᱸᱜᱟ ᱠᱷᱚᱡ, ᱴᱷᱤᱠ ᱜᱮᱭᱟ᱾ ᱛᱟᱨᱯᱚᱨᱮ ᱯᱷᱟᱹᱜᱩᱱ, ᱡᱟᱦᱟᱸ ᱫᱚ ᱵᱟᱦᱟ ᱢᱮᱱᱛᱮ ᱦᱚᱸ ᱵᱚ ᱵᱟᱲᱟᱭᱟ᱾ ᱢᱟᱜᱽ ᱯᱚᱨᱮ ᱯᱷᱟᱹᱜᱩᱱ, ᱵᱟᱦᱟ ᱦᱚᱸᱵᱚ ᱢᱮᱱ ᱫᱟᱲᱮᱭᱟᱜᱼᱟ᱾ ᱪᱟᱹᱛ, ᱡᱟᱦᱟᱸ ᱫᱚ ᱯᱟᱛᱟ ᱢᱮᱱᱛᱮ ᱦᱚᱸ ᱵᱚ ᱵᱟᱲᱟᱭᱟ᱾ ᱪᱟᱹᱛ ᱫᱚ ᱪᱮᱫ ᱵᱚ ᱢᱮᱱᱟ? ᱯᱟᱛᱟ ᱢᱮᱱᱛᱮ ᱦᱚᱸ ᱵᱚ ᱵᱟᱲᱟᱭᱟ᱾ ᱢᱮᱱᱫᱚ ᱢᱟᱜᱽ, ᱵᱟᱦᱟ, ᱯᱟᱛᱟ᱾ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ᱾ ᱵᱟᱹᱭᱥᱟᱹᱠᱷ ᱫᱚ ᱟᱵᱚ ᱫᱚ ᱥᱮᱸᱫᱽᱨᱟ ᱢᱮᱱ ᱛᱮᱦᱚᱸ ᱵᱚ ᱵᱟᱲᱟᱭᱟ᱾ ᱵᱟᱹᱭᱥᱟᱹᱠᱷ ᱵᱚᱸᱜᱟ ᱫᱚ ᱟᱵᱚ ᱫᱚ ᱥᱮᱸᱫᱽᱨᱟ ᱢᱮᱱ ᱛᱮᱦᱚᱸ ᱵᱚ ᱵᱟᱲᱟᱭᱟ᱾ ᱴᱷᱤᱠ ᱜᱮᱭᱟ ᱜᱟᱛᱮ? ᱞᱟᱛᱟᱨ ᱨᱮ ᱚᱞ ᱢᱮᱱᱟᱜᱼᱟ ᱡᱷᱮᱸᱴ᱾ ᱡᱷᱮᱸᱴ ᱫᱚ ᱡᱩᱥᱴᱤ ᱵᱚᱸᱜᱟ ᱦᱚᱸᱵᱚ ᱢᱮᱛᱟᱜᱼᱟ, ᱡᱷᱮᱸᱴ᱾ ᱩᱥᱠᱮ ᱵᱟᱫ ᱢᱮᱱᱟᱜᱼᱟ ᱟᱥᱟᱲ᱾ ᱟᱥᱟᱲ ᱫᱚ ᱮᱨᱚᱜ ᱢᱮᱱ ᱛᱮᱦᱚᱸ ᱵᱚ ᱵᱟᱲᱟᱭᱟ᱾ ᱛᱟᱨᱯᱚᱨᱮ ᱚᱞ ᱟᱠᱟᱱᱟ ᱥᱟᱱ᱾ ᱥᱟᱱ ᱵᱚᱸᱜᱟ ᱫᱚ ᱨᱚᱦᱚᱭ᱾ ᱥᱟᱱ ᱵᱚᱸᱜᱟ ᱫᱚ ᱨᱚᱦᱚᱭ ᱢᱮᱱᱛᱮ ᱵᱚ ᱵᱟᱲᱟᱭᱟ᱾ ᱴᱷᱤᱠ ᱜᱮᱭᱟ? ᱩᱥᱠᱮ ᱵᱟᱫ ᱵᱷᱟᱫᱚᱨ᱾ ᱵᱷᱟᱫᱚᱨ ᱫᱚ ᱱᱟᱹᱣᱟᱹᱭ ᱢᱮᱱᱛᱮ ᱵᱚ ᱢᱮᱛᱟᱜᱼᱟ᱾ ᱛᱟᱨᱯᱚᱨᱮ ᱢᱮᱱᱟᱜᱼᱟ ᱫᱟᱸᱥᱟᱭ᱾ ᱫᱟᱸᱥᱟᱭ ᱫᱚ ᱟᱹᱥᱤᱱ ᱵᱚᱸᱜᱟ᱾ ᱛᱟᱨᱯᱚᱨᱮ ᱚᱞ ᱠᱟᱱᱟ ᱥᱚᱦᱨᱟᱭ᱾ ᱥᱚᱦᱨᱟᱭ ᱫᱚ ᱠᱟᱨᱛᱤᱠ ᱵᱚᱸᱜᱟ᱾ ᱱᱚᱣᱟ ᱫᱚᱵᱚ ᱢᱮᱛᱟᱜᱼᱟ ᱠᱟᱨᱛᱤᱠ ᱵᱚᱸᱜᱟ ᱫᱚ ᱥᱚᱦᱨᱟᱭ᱾ ᱛᱟᱨᱯᱚᱨᱮ ᱚᱞ ᱠᱟᱱᱟ ᱟᱸᱜᱷᱟᱲ᱾ ᱟᱸᱜᱷᱟᱲ ᱵᱚᱸᱜᱟ ᱫᱚ ᱤᱨᱚᱜ ᱦᱚᱸᱵᱚ ᱢᱮᱛᱟᱜᱼᱟ᱾ ᱛᱟᱨᱯᱚᱨᱮ ᱢᱩᱪᱟᱹᱫ ᱨᱮᱫᱚ ᱢᱮᱱᱟᱜᱼᱟ ᱯᱩᱥ᱾ ᱯᱩᱥ ᱵᱚᱸᱜᱟ ᱫᱚ ᱟᱵᱚ ᱫᱚ ᱥᱟᱠᱨᱟᱛ ᱢᱮᱱ ᱛᱮᱦᱚᱸ ᱵᱚ ᱵᱟᱲᱟᱭᱟ᱾ ᱛᱚ ᱱᱚᱜᱼᱚᱭ ᱜᱟᱛᱮ ᱠᱚ, ᱮᱭᱟᱭ ᱢᱟᱦᱟ ᱟᱨ 12 ᱪᱟᱸᱫᱳ ᱨᱮᱱᱟᱜ ᱧᱩᱛᱩᱢ ᱱᱚᱜᱼᱚ ᱱᱚᱝᱠᱟ ᱵᱚ ᱵᱟᱲᱟᱭ ᱠᱮᱫᱟ᱾ ᱜᱟᱛᱮ ᱠᱚ, ᱛᱚᱵᱮ ᱠᱚᱢᱮᱱᱴ ᱨᱮ ᱞᱟᱹᱭᱟᱹᱧ ᱯᱮ, ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ᱾ ᱴᱷᱤᱠ ᱜᱮᱭᱟ, ᱡᱩᱫᱤ ᱯᱮ ᱢᱚᱡᱽ ᱯᱮ ᱟᱹᱭᱠᱟᱹᱣ ᱠᱮᱫ ᱠᱷᱟᱡ, ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱟᱨ ᱡᱟᱦᱟᱸᱭ ᱤᱧᱟᱹᱜ ᱪᱮᱱᱮᱞ ᱨᱮᱯᱮ ᱱᱟᱣᱟ ᱜᱮᱭᱟ, ᱩᱱᱠᱩ ᱫᱚ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱱᱚᱰᱮ ᱜᱮ ᱢᱩᱪᱟᱹᱫ ᱮᱱᱟ᱾